ᱥᱟᱱᱟᱢ ᱠᱚ ᱡᱚᱦᱟᱨ᱾ ᱛᱮᱦᱮᱧ ᱫᱚ ᱱᱟᱜ ᱤᱧ ᱥᱮᱴᱮᱨ ᱠᱟᱱᱟ ᱱᱟᱦᱟᱜ ᱩᱲᱤᱥᱥᱟ ᱯᱚᱱᱚᱛ, ᱢᱚᱭᱩᱨᱵᱷᱚᱸᱡᱽ ᱦᱚᱱᱚᱛ, ᱟᱨ ᱱᱚᱣᱟ ᱫᱚ ᱱᱟᱦᱟᱜ ᱠᱚᱯᱛᱤᱯᱚᱫᱟ ᱵᱚᱱᱚᱛ ᱱᱟᱦᱟᱜ, ᱥᱚᱨᱚᱛ ᱟᱹᱛᱩ ᱱᱟᱜ ᱤᱧ ᱥᱮᱴᱮᱨ ᱠᱟᱱᱟ ᱱᱟᱦᱟᱜ᱾ ᱱᱚᱰᱮ ᱢᱤᱫ ᱜᱚᱢᱠᱮᱭ ᱛᱟᱦᱮᱸ ᱞᱮᱱᱟ ᱱᱟᱦᱟᱜ, ᱵᱚᱸᱜᱟ ᱫᱤᱥᱚᱢ ᱠᱟᱱᱟᱭ ᱱᱟᱦᱟᱜ᱾ ᱩᱱᱤ ᱜᱚᱢᱠᱮ ᱫᱚ ᱱᱟᱦᱟᱜ ᱧᱩᱛᱩᱢ ᱛᱟᱭ ᱫᱚ ᱥᱩᱨᱟᱹᱭ ᱦᱮᱢᱵᱨᱚᱢ ᱜᱚᱢᱠᱮ᱾ ᱩᱱᱠᱩᱣᱟᱜ ᱜᱷᱟᱨᱚᱸᱡᱽ ᱤᱧ ᱥᱮᱴᱮᱨ ᱠᱟᱱᱟ᱾ ᱩᱱᱠᱤᱱ ᱫᱚ ᱢᱤᱫ ᱪᱤᱠᱤ ᱫᱩᱞᱟᱹᱲᱤᱭᱟᱹ ᱠᱤᱱ ᱛᱟᱦᱮᱸ ᱞᱮᱱᱟ ᱟᱨ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱭ ᱢᱤᱫ ᱯᱟᱴ ᱪᱮᱞᱟ ᱦᱚᱸᱠᱤᱱ ᱛᱟᱦᱮᱸ ᱞᱮᱱᱟ᱾ ᱛᱮᱦᱮᱧ ᱩᱱᱠᱤᱱᱟᱜ ᱜᱷᱟᱨᱚᱸᱡᱽ ᱤᱧ ᱥᱮᱴᱮᱨ ᱠᱟᱱᱟ ᱟᱨ ᱩᱱᱠᱤᱱᱟᱜ ᱜᱷᱟᱨᱚᱸᱡᱽ ᱨᱮ ᱚᱠᱚᱭ ᱚᱠᱚᱭ ᱢᱮᱱᱟᱜ ᱠᱚᱣᱟ ᱟᱨ ᱪᱮᱫ ᱠᱚᱠᱚ ᱪᱤᱠᱟᱹᱭᱮᱫᱼᱟ, ᱚᱱᱟ ᱵᱟᱵᱚᱫ ᱛᱮᱵᱚᱱ ᱠᱩᱞᱤ ᱠᱚᱣᱟ᱾ ᱱᱩᱠᱤᱱᱟᱜ ᱯᱷᱳᱴᱳ ᱫᱚ ᱱᱟᱜ ᱦᱚᱸᱜᱼᱚᱭ ᱱᱟᱜ ᱵᱚᱱ ᱧᱮᱞ ᱫᱟᱲᱮᱭᱟᱜ ᱠᱟᱱᱟ, ᱱᱩᱠᱤᱱ ᱫᱚ ᱱᱟᱜ ᱥᱩᱨᱟᱹᱭ ᱦᱮᱢᱵᱨᱚᱢ ᱜᱚᱢᱠᱮ ᱛᱟᱹᱠᱤᱱ᱾ ᱱᱩᱠᱤᱱ ᱫᱚ ᱱᱟᱜ 4/4/1953 ᱥᱟᱞ ᱨᱮᱠᱤᱱ ᱡᱟᱱᱟᱢ ᱞᱮᱱ ᱛᱟᱦᱮᱸᱫ᱾ ᱤᱠᱷᱟᱹᱱ 16/7/2015 ᱨᱮᱠᱤᱱ ᱵᱚᱸᱜᱟ ᱫᱤᱥᱚᱢ ᱞᱮᱱ ᱛᱟᱦᱮᱸᱫ ᱱᱟᱦᱟᱜ᱾ ᱟᱫᱚ ᱩᱱᱠᱤᱱ ᱨᱮᱱ ᱮᱨᱟ ᱢᱮᱱᱟᱜ ᱠᱤᱱᱟ ᱱᱟᱦᱟᱜ ᱱᱤᱛ ᱫᱚ ᱱᱟᱦᱟᱜ, ᱟᱨ ᱟᱡ ᱨᱮᱱ ᱡᱟᱦᱟᱸ ᱛᱤᱱᱟᱹᱜ ᱱᱟᱦᱟᱜ ᱵᱟᱹᱵᱩ ᱜᱤᱫᱽᱨᱟᱹ ᱠᱚ ᱢᱟᱹᱭ ᱜᱤᱫᱽᱨᱟᱹ ᱠᱚ ᱢᱮᱱᱟᱜ ᱠᱚᱣᱟ ᱱᱟᱦᱟᱜ, ᱩᱱᱠᱩ ᱥᱟᱞᱟᱜ ᱵᱚᱱ ᱠᱩᱠᱞᱤ ᱨᱚᱯᱚᱲᱟ᱾ ᱢᱟ ᱛᱚᱵᱮ᱾ ᱟᱹᱵᱤᱱᱟᱜ ᱧᱩᱛᱩᱢ? ᱯᱷᱩᱞᱢᱚᱱᱤ ᱦᱮᱢᱵᱨᱚᱢ᱾ ᱟᱨ ᱥᱩᱨᱟᱹᱭ ᱜᱚᱢᱠᱮ ᱟᱹᱵᱤᱱᱤᱡ ᱪᱤᱞᱤ ᱦᱩᱭᱩᱜᱼᱟ? ᱩᱱᱤ ᱫᱚ ᱦᱟᱲᱟᱢ ᱠᱟᱱ ᱛᱟᱹᱞᱤᱧᱟ᱾ ᱟᱫᱚ ᱛᱤᱱᱟᱹᱜ ᱥᱮᱨᱢᱟ ᱜᱟᱱ ᱦᱩᱭᱱᱟ ᱵᱚᱸᱜᱟ ᱫᱤᱥᱚᱢ ᱮᱱᱟᱠᱤᱱ? ᱦᱮᱸ, 6 ᱥᱮᱨᱢᱟ ᱜᱟᱱ᱾ 6 ᱥᱮᱨᱢᱟ ᱜᱟᱱ᱾ ᱦᱳᱭ᱾ ᱩᱱᱠᱤᱱ ᱪᱮᱫ ᱠᱚᱠᱤᱱ ᱪᱤᱠᱟᱹ ᱵᱟᱲᱟᱭ ᱛᱟᱦᱮᱸᱫ ᱵᱤᱱ ᱵᱟᱲᱟᱭᱟ? ᱚ, ᱵᱟᱰᱟᱭ ᱜᱮᱭᱟᱞᱤᱧ᱾ ᱠᱚᱞᱮᱡᱽ ᱠᱚᱭ ᱵᱮᱱᱟᱣ ᱠᱮᱜᱼᱟ, ᱟᱫᱚ ᱥᱤᱝᱠᱳᱴ ᱠᱚ, ᱟᱨ ᱢᱟᱲᱟᱝ ᱫᱚ ᱯᱨᱚᱛᱷᱚᱢ ᱢᱟ ᱱᱚᱰᱮ ᱜᱮᱞᱮ ᱤᱭᱟᱹ ᱞᱮᱫ ᱠᱚᱣᱟ᱾ ᱚᱱᱟ ᱠᱟᱛᱮ ᱟᱹᱰᱤ ᱦᱟᱨᱠᱮᱛ ᱨᱮᱞᱮ ᱛᱟᱦᱮᱸ ᱠᱟᱱᱟ ᱟᱞᱮ ᱦᱚᱸ᱾ ᱜᱤᱫᱽᱨᱟᱹ ᱯᱤᱫᱽᱨᱟᱹ ᱠᱷᱟᱹᱞᱤ ᱨᱮᱸᱜᱮᱡ ᱛᱮᱛᱟᱝ ᱠᱚᱛᱮ᱾ ᱯᱤᱸᱰᱟᱹ ᱠᱚᱨᱮ ᱞᱮ ᱜᱤᱛᱤᱡ ᱵᱟᱲᱟᱭᱟ, ᱮᱱᱛᱮ ᱞᱩᱜᱽᱲᱤ ᱞᱟᱯᱚ ᱦᱚᱸ ᱞᱮᱣᱟᱹᱱ ᱴᱟᱣᱟᱱ᱾ ᱪᱮᱫ ᱦᱚᱸ ᱵᱟᱹᱱᱩᱜ ᱛᱟᱞᱮᱭᱟ, ᱟᱨ ᱟᱡ ᱢᱟ ᱫᱤᱥᱚᱢ ᱦᱚᱲ ᱞᱟᱹᱜᱤᱫ ᱜᱮ ᱠᱟᱹᱢᱤ ᱠᱮᱜᱼᱟᱭ᱾ ᱚᱲᱟᱜ ᱫᱩᱣᱟᱹᱨ ᱨᱮᱫᱚ ᱪᱮᱫ ᱦᱚᱸ ᱤᱭᱟᱹ ᱫᱚ ᱵᱟᱹᱱᱩᱜ, ᱪᱮᱥᱴᱟ ᱫᱚ ᱵᱟᱹᱱᱩᱜ ᱟᱹᱱᱤᱡ᱾ ᱫᱤᱥᱚᱢ ᱦᱚᱲ ᱞᱟᱹᱜᱤᱫ ᱜᱮ ᱪᱮᱥᱴᱟ ᱠᱮᱜᱼᱟᱭ᱾ ᱚᱱᱛᱮ ᱨᱮᱜᱮ ᱛᱟᱦᱮᱸᱭᱮᱱᱟ, ᱚᱠᱚᱭ ᱫᱚ ᱵᱟᱞᱮᱥᱚᱨ, ᱵᱷᱩᱵᱽᱱᱮᱥᱚᱨ, ᱚᱠᱟᱱ ᱦᱟᱸᱰᱮ ᱴᱷᱟᱹᱠᱩᱨᱢᱩᱸᱰᱟᱹ, ᱪᱟᱞᱟᱜᱼᱟᱭ ᱤᱭᱟᱹ ᱫᱤᱞᱞᱤ᱾ ᱚᱸᱰᱮ ᱦᱚᱸᱠᱚ ᱤᱫᱤᱭᱮᱭᱟ ᱚᱱᱟ ᱩᱲᱟᱹ ᱡᱟᱦᱟᱡᱽ ᱛᱮ᱾ ᱚᱱᱛᱮ ᱠᱚ ᱪᱟᱞᱟᱜᱼᱟ᱾ ᱟᱨ ᱱᱚᱰᱮ ᱦᱚᱸ ᱤᱴᱟᱹ ᱦᱚᱸ ᱚᱱᱮ ᱵᱟᱠᱚ ᱵᱮᱱᱟᱣ ᱦᱚᱪᱚᱣᱟᱜ ᱞᱮᱭᱟ᱾ ᱟᱞᱮᱭᱟᱜ ᱡᱟᱭᱜᱟ ᱨᱮᱜᱮ ᱞᱮ ᱵᱮᱱᱟᱣ ᱠᱮᱜᱼᱟ, ᱵᱟᱠᱚ ᱟᱲᱟᱜ ᱟᱫ ᱞᱮᱭᱟ᱾ ᱵᱟᱠᱚ ᱟᱲᱟᱜ ᱞᱮᱠᱷᱟᱱ ᱚᱸᱰᱮ ᱟᱹᱞᱤᱧᱟᱜ ᱡᱟᱭᱜᱟ ᱨᱮᱜᱮᱞᱤᱧ ᱵᱮᱱᱟᱣ ᱠᱮᱜᱼᱟ᱾ ᱵᱮᱱᱟᱣ ᱠᱟᱛᱮ ᱤᱴᱟᱹ ᱟᱹᱣᱨᱤ ᱵᱮᱱᱟᱜ ᱵᱷᱳᱨ ᱫᱚ ᱱᱚᱰᱮ ᱚᱲᱟᱜ ᱨᱮᱠᱚ ᱯᱟᱲᱦᱟᱣᱮᱱᱟ᱾ ᱤᱴᱟᱹ ᱞᱤᱧ ᱵᱮᱱᱟᱣ ᱠᱮᱫ ᱠᱷᱟᱱ ᱦᱟᱸᱰᱮ ᱚᱲᱟᱜ ᱮ ᱵᱮᱱᱟᱣ ᱠᱮᱜᱼᱟ᱾ ᱚᱲᱟᱜ ᱮ ᱵᱮᱱᱟᱣ ᱠᱮᱜᱼᱟ, ᱟᱨ ᱵᱮᱱᱟᱣ ᱠᱮᱫ ᱠᱷᱟᱱ ᱛᱟᱭᱚᱢ ᱫᱚ ᱦᱟᱸᱰᱮ ᱩᱪᱟᱹᱲ ᱠᱮᱫ ᱠᱚᱣᱟᱭ᱾ ᱢᱮᱱᱫᱟ ᱢᱤᱫ ᱥᱮᱨᱢᱟ ᱫᱤᱱ ᱫᱚ ᱱᱚᱰᱮ ᱜᱮᱠᱚ ᱛᱟᱦᱮᱸ ᱠᱟᱱᱟ᱾ ᱱᱚᱰᱮ ᱠᱚ ᱩᱪᱟᱹᱲ ᱠᱮᱫ ᱠᱚᱛᱮ ᱱᱩᱠᱩ ᱢᱟᱥᱴᱚᱨ ᱠᱚᱦᱚᱸ ᱢᱮᱱᱫᱟ ᱨᱮᱸᱜᱮᱡ ᱛᱮᱜᱮ ᱟᱹᱰᱤ ᱫᱤᱱ ᱠᱚ ᱛᱟᱦᱮᱸᱭᱮᱱᱟ᱾ ᱫᱚᱨᱢᱟ ᱛᱟᱠᱚ ᱵᱟᱹᱱᱩᱜᱼᱟ᱾ 20 ᱵᱚᱨᱥᱚ ᱜᱟᱱ ᱯᱟᱞᱮ᱾ ᱩᱱᱟᱹᱜ ᱫᱤᱱ ᱠᱚ ᱛᱟᱦᱮᱸᱭᱮᱱᱟ, ᱦᱚᱨᱦᱚ ᱠᱮᱜᱼᱟ ᱠᱚ᱾ 20 ᱵᱚᱨᱥᱚ ᱯᱚᱨᱮ ᱫᱚᱨᱢᱟ ᱠᱚ ᱧᱟᱢ ᱟᱠᱟᱜᱼᱟ᱾ ᱚᱱᱟ ᱠᱚᱞᱮᱡᱽ ᱮ ᱵᱮᱱᱟᱣ ᱠᱮᱜᱼᱟᱭ᱾ ᱠᱚᱞᱮᱡᱽ ᱮ ᱵᱮᱱᱟᱣ ᱠᱮᱜᱼᱟ, ᱠᱚᱞᱮᱡᱽ ᱵᱮᱱᱟᱣ ᱠᱟᱛᱮ ᱫᱚ ᱵᱷᱤᱢᱠᱩᱸᱰ ᱠᱚᱭ ᱵᱮᱱᱟᱣ ᱠᱮᱜᱼᱟ, ᱟᱨ ᱤᱭᱟᱹ ᱠᱚ, ᱢᱟᱱᱮ ᱫᱮᱥᱞᱟ ᱯᱩᱠᱷᱨᱤ ᱡᱟᱦᱮᱨ ᱠᱚ, ᱟᱨ ᱚᱱᱟ ᱨᱟᱥᱛᱟ ᱠᱚ ᱵᱷᱤᱢᱠᱩᱸᱰ ᱪᱟᱞᱟᱜ ᱞᱟᱹᱜᱤᱫ, ᱚᱱᱟ ᱠᱚ ᱡᱚᱛᱚ ᱟᱡ ᱜᱮ ᱵᱮᱱᱟᱣ ᱠᱮᱜᱼᱟᱭ᱾ ᱟᱨ ᱟᱞᱮ ᱫᱚ ᱱᱚᱰᱮ, ᱟᱞᱮ ᱫᱚ ᱥᱟᱠᱟᱢ ᱠᱚᱞᱮ ᱦᱮᱡ ᱟᱹᱜᱩᱭᱟ, ᱯᱟᱹᱴᱤᱭᱟᱞᱮ, ᱛᱟᱥᱮ ᱨᱚᱦᱚᱲᱟᱞᱮ, ᱡᱚᱢᱟᱞᱮ᱾ ᱟᱡ ᱫᱚ ᱢᱚᱱᱮ ᱵᱟᱭ ᱢᱚᱱᱮᱭᱟ ᱚᱱᱟ ᱠᱚᱫᱚ᱾ ᱦᱚᱲ ᱞᱟᱜᱟᱜ᱾ ᱦᱳᱭ᱾ ᱫᱤᱥᱚᱢ ᱥᱟᱶᱛᱟ ᱞᱟᱜᱟᱫ ᱜᱮ, ᱦᱳᱭ᱾ ᱥᱟᱶᱛᱟ ᱫᱩᱞᱟᱹᱲ᱾ ᱵᱟᱹᱠᱤᱱ ᱛᱟᱦᱮᱱᱟ᱾ ᱟᱡ ᱢᱟ ᱩᱱᱤ ᱫᱤᱥᱚᱢ ᱦᱚᱲᱟᱜ ᱜᱮ ᱠᱟᱹᱢᱤ ᱠᱮᱫᱟᱭ᱾ ᱟᱹᱵᱤᱱ ᱨᱮᱱ ᱜᱤᱫᱽᱨᱟᱹ ᱯᱤᱫᱽᱨᱟᱹ ᱛᱤᱱᱟᱹᱜ ᱟᱠᱚ? ᱟᱹᱞᱤᱧ ᱜᱤᱫᱽᱨᱟᱹ ᱯᱤᱫᱽᱨᱟᱹ? ᱠᱩᱲᱤ ᱪᱟᱨ ᱡᱚᱱ, ᱠᱚᱲᱟ ᱛᱤᱱ ᱡᱚᱱ᱾ ᱦᱮᱸ, ᱥᱟᱛ ᱡᱚᱱ᱾ ᱥᱟᱛ ᱡᱚᱱ ᱟᱠᱚ᱾ ᱦᱮᱸ᱾ ᱟᱨ ᱪᱮᱫ ᱠᱚᱨᱮ ᱠᱚ ᱠᱟᱹᱢᱤ ᱠᱟᱱᱟ ᱩᱱᱠᱩ? ᱠᱟᱹᱢᱤ ᱢᱟ ᱛᱟᱞᱟᱭᱤᱡ ᱛᱟᱞᱮ ᱰᱟᱠᱛᱚᱨ ᱠᱟᱱᱟᱭ᱾ ᱟᱨ ᱦᱩᱰᱤᱧᱤᱡ ᱫᱚ ᱤᱧᱡᱤᱱᱤᱭᱟᱨ᱾ ᱤᱧᱡᱤᱱᱤᱭᱟᱨ ᱠᱟᱱᱟᱭ ᱱᱟᱦᱟᱜ᱾ ᱦᱳᱭ᱾ ᱟᱨ ᱠᱩᱲᱤ ᱜᱤᱫᱽᱨᱟᱹ ᱫᱚ? ᱠᱩᱲᱤ ᱜᱤᱫᱽᱨᱟᱹ ᱫᱚ ᱱᱩᱭ ᱢᱟᱥᱴᱚᱨ ᱠᱟᱱᱟᱭ᱾ ᱢᱟᱥᱴᱚᱨ ᱠᱟᱱᱟ ᱠᱤᱱ᱾ ᱦᱳᱭ, ᱟᱨ ᱢᱟᱨᱟᱝ ᱤᱡ ᱟᱥᱨᱚᱢ ᱨᱮ ᱢᱮᱱᱟᱭᱟ ᱱᱟᱦᱟᱜ᱾ ᱢᱮᱱᱟᱭᱟ᱾ ᱡᱟᱭᱦᱳᱠ, ᱠᱚᱲᱟ ᱜᱤᱫᱽᱨᱟᱹ ᱠᱩᱲᱤ ᱜᱤᱫᱽᱨᱟᱹ ᱡᱚᱛᱚ ᱪᱟᱹᱠᱨᱤ ᱵᱟᱹᱠᱨᱤ ᱠᱚ ᱧᱟᱢ ᱟᱠᱟᱫᱼᱟ᱾ ᱦᱳᱭ᱾ ᱟᱨ ᱡᱚᱛᱚ ᱟᱫᱚ ᱚᱱᱠᱟ ᱦᱚᱸ ᱚᱞ ᱯᱟᱲᱦᱟᱣ ᱦᱚᱸ ᱡᱚᱢᱟ, ᱩᱱᱟᱹᱜ ᱨᱮᱸᱜᱮᱡ ᱫᱚ ᱪᱮᱫ ᱛᱮᱢ ᱚᱞ ᱯᱟᱲᱦᱟᱣ ᱦᱚᱪᱚ ᱠᱚᱣᱟ ᱡᱚᱛᱚ ᱫᱚ? ᱮᱱᱠᱷᱟᱱ ᱟᱫᱷᱟᱱ ᱠᱚ ᱚᱞ ᱠᱮᱜᱼᱟ, ᱵᱟᱨ ᱦᱚᱲ ᱫᱚ ᱵᱟᱞᱮ ᱯᱟᱲᱦᱟᱣ ᱩᱛᱟᱹᱨ ᱞᱮᱫ ᱠᱤᱱᱟ᱾ ᱟᱫᱚ ᱩᱱᱠᱩ ᱠᱚᱲᱟ ᱯᱮ ᱦᱚᱲ, ᱨᱚᱜᱷᱩᱱᱟᱛᱷ ᱢᱩᱨᱢᱩ, ᱵᱤᱨᱫᱟᱹᱜᱟᱲ᱾ ᱚᱱᱟ ᱠᱚ ᱧᱩᱛᱩᱢ ᱠᱟᱜᱼᱟ? ᱦᱳᱭ᱾ ᱚᱱᱟ ᱫᱚ ᱟᱯᱮᱭᱟᱜ ᱡᱟᱭᱜᱟ ᱜᱮ? ᱦᱳᱭ, ᱚᱱᱟ ᱫᱚ ᱠᱤᱨᱤᱧ ᱟᱠᱟᱫᱼᱟ᱾ ᱚᱠᱚᱭ ᱠᱤᱨᱤᱧ ᱟᱠᱟᱫᱼᱟᱭ? ᱱᱩᱭ ᱦᱟᱲᱟᱢ ᱛᱟᱞᱮ᱾ ᱟᱯᱮ ᱦᱟᱲᱟᱢ ᱛᱟᱯᱮ ᱠᱤᱨᱤᱧ ᱟᱠᱟᱫᱼᱟᱭ᱾ ᱟᱨ ᱠᱤᱨᱤᱧ ᱠᱟᱛᱮ ᱫᱟᱱ ᱟᱠᱟᱫᱼᱟᱭ? ᱦᱳᱭ᱾ ᱟᱫᱚ ᱡᱟᱭᱜᱟ ᱫᱚ ᱱᱟᱦᱟᱜ, ᱚᱲᱟᱜ ᱨᱮᱭᱟᱜ ᱫᱚ ᱱᱟᱦᱟᱜ ᱩᱱᱟᱹᱜ ᱡᱟᱭᱜᱟ ᱫᱚ᱾ ᱟᱨ ᱩᱱᱠᱤᱱ ᱪᱮᱫ ᱯᱚᱛᱚᱵ ᱯᱩᱛᱷᱤ ᱠᱤᱱ ᱚᱞ ᱟᱠᱟᱫᱼᱟ ᱥᱮ ᱵᱟᱝ? ᱚᱱᱟ ᱯᱷᱳᱴᱳ ᱫᱚ ᱱᱟᱦᱟᱜ ᱤᱧ ᱦᱚᱸ ᱩᱱᱟᱹᱜ ᱫᱚ ᱵᱟᱹᱧ ᱧᱮᱞ ᱟᱠᱟᱫᱼᱟ᱾ ᱟᱨ ᱱᱤᱛᱚᱜ ᱪᱮᱫ ᱞᱮᱠᱟ ᱢᱮᱱᱟᱜ ᱯᱮᱭᱟ ᱟᱯᱮ ᱜᱷᱟᱨᱚᱸᱡᱽ ᱨᱮ? ᱟᱞᱮ ᱵᱮᱥ ᱜᱮ ᱢᱮᱱᱟᱜ ᱞᱮᱭᱟ ᱱᱤᱛᱚᱜ ᱫᱚ᱾ ᱜᱤᱫᱽᱨᱟᱹ ᱯᱤᱫᱽᱨᱟᱹ ᱡᱚᱛᱚ ᱵᱮᱥ ᱜᱮ ᱢᱮᱱᱟᱜ᱾ ᱱᱤᱛᱚᱜ ᱟᱯᱮ ᱪᱮᱫ ᱞᱮᱠᱟ ᱢᱮᱱᱟᱜ ᱯᱮᱭᱟ ᱜᱷᱟᱨᱚᱸᱡᱽ ᱨᱮ? ᱟᱞᱮ ᱵᱮᱥ ᱜᱮ᱾ ᱵᱮᱥ ᱜᱮ ᱢᱮᱱᱟᱜ ᱯᱮᱭᱟ ᱛᱚ? ᱦᱳᱭ᱾ ᱟᱨ ᱛᱤᱱᱟᱹᱜ ᱱᱟᱯᱟᱭ ᱢᱮᱱᱟᱜ, ᱢᱟᱲᱟᱝ ᱠᱷᱚᱱᱟᱜ ᱱᱤᱛᱚᱜ ᱪᱮᱫ ᱞᱮᱠᱟ ᱢᱮᱱᱟᱜ ᱯᱮᱭᱟ? ᱢᱟᱲᱟᱝ ᱠᱷᱚᱱ ᱫᱚ ᱠᱟᱹᱴᱤᱡ ᱱᱤᱛᱚᱜ ᱫᱚ ᱵᱮᱥ ᱜᱮ ᱢᱮᱱᱟᱜ ᱞᱮᱭᱟ᱾ ᱢᱟᱲᱟᱝ ᱫᱚ ᱵᱷᱮᱜᱟᱨ ᱜᱮᱞᱮ ᱛᱟᱦᱮᱸ ᱠᱟᱱᱟ, ᱟᱫᱚ ᱨᱮᱸᱜᱮᱡ ᱫᱚ ᱱᱟᱪᱟᱨ ᱜᱮᱞᱮ ᱛᱟᱦᱮᱸ ᱠᱟᱱᱟ᱾ ᱢᱟ ᱛᱚᱵᱮ ᱱᱩᱠᱤᱱ ᱠᱟᱛᱷᱟ ᱠᱷᱚᱱᱟᱜ, ᱱᱩᱠᱤᱱ ᱟᱭᱳ ᱦᱚᱲᱟᱜ ᱠᱟᱛᱷᱟ ᱠᱷᱚᱱᱟᱜ ᱵᱚᱱ ᱵᱟᱲᱟᱭ ᱠᱮᱜᱼᱟ ᱱᱟᱦᱟᱜ, ᱩᱱᱠᱤᱱ ᱫᱚ ᱱᱟᱦᱟᱜ ᱱᱚᱰᱮ ᱱᱟᱦᱟᱜ ᱟᱹᱠᱤᱱ ᱱᱤᱡᱮ ᱡᱟᱭᱜᱟ ᱱᱟᱦᱟᱜ ᱠᱤᱱ ᱫᱟᱱ ᱟᱠᱟᱫᱼᱟ, ᱥᱩᱨᱟᱹᱭ ᱦᱮᱢᱵᱨᱚᱢ ᱜᱚᱢᱠᱮ ᱛᱟᱹᱠᱤᱱ ᱱᱟᱦᱟᱜ 3 ᱮᱠᱚᱨ ᱡᱟᱭᱜᱟ ᱠᱤᱱ ᱫᱟᱱ ᱟᱠᱟᱫᱼᱟ ᱱᱟᱦᱟᱜ᱾ ᱚᱸᱰᱮ ᱜᱮ ᱢᱤᱫ ᱵᱤᱨᱫᱟᱹᱜᱟᱲ ᱦᱚᱸ ᱱᱟᱦᱟᱜ ᱵᱮᱨᱮᱫ ᱟᱠᱟᱱᱟ ᱱᱟᱦᱟᱜ, ᱟᱨ ᱚᱱᱟ ᱵᱤᱨᱫᱟᱹᱜᱟᱲ ᱫᱚ ᱱᱚᱝᱠᱟᱱᱟᱜ ᱧᱩᱛᱩᱢ ᱠᱟᱱᱟ ᱱᱟᱦᱟᱜ, ᱯᱨᱟᱭᱛᱚ ᱱᱚᱣᱟ ᱮᱨᱤᱭᱟ ᱨᱮᱫᱚ ᱱᱟᱦᱟᱜ ᱵᱟᱹᱪᱩᱜ ᱟᱹᱱᱤᱡ ᱱᱟᱦᱟᱜ᱾ ᱚᱱᱟ ᱵᱤᱨᱫᱟᱹᱜᱟᱲ ᱫᱚ ᱱᱚᱝᱠᱟ ᱧᱩᱛᱩᱢ ᱠᱟᱱᱟ, ᱯᱚᱱᱰᱤᱛ ᱨᱚᱜᱷᱩᱱᱟᱛᱷ ᱢᱩᱨᱢᱩ ᱵᱤᱨᱫᱟᱹᱜᱟᱲ ᱱᱟᱦᱟᱜ ᱧᱩᱛᱩᱢ ᱠᱟᱱᱟ᱾ ᱟᱨ ᱢᱟᱲᱟᱝ ᱚᱱᱟ ᱵᱤᱨᱫᱟᱹᱜᱟᱲ ᱫᱚ ᱱᱟᱦᱟᱜ ᱟᱹᱠᱤᱱ ᱱᱚᱰᱮ ᱜᱮ ᱱᱟᱦᱟᱜ ᱛᱟᱦᱮᱸ ᱞᱮᱱᱟ, ᱟᱹᱠᱤᱱ ᱚᱲᱟᱜ ᱚᱠᱟᱨᱮ, ᱚᱱᱟ ᱠᱩᱰᱟᱹᱢ ᱥᱮᱱ ᱨᱮ ᱜᱤᱫᱽᱨᱟᱹ ᱠᱚ ᱯᱟᱲᱦᱟᱣ ᱵᱟᱲᱟᱜ ᱠᱟᱱ ᱛᱟᱦᱮᱸᱱᱟ᱾ ᱚᱱᱠᱟ ᱞᱮᱠᱟ ᱜᱮ ᱱᱟᱦᱟᱜ ᱟᱨᱦᱚᱸ ᱢᱤᱫᱴᱤᱡ ᱛᱩᱯᱩᱱᱟᱭ ᱜᱷᱟᱴ ᱦᱚᱸᱠᱤᱱ ᱛᱮᱭᱟᱨ ᱟᱠᱟᱫ ᱱᱟᱦᱟᱜ, ᱵᱷᱤᱢᱠᱩᱸᱰ ᱢᱮᱱᱛᱮ ᱱᱟᱦᱟᱜ ᱚᱱᱟ ᱧᱩᱛᱩᱢ ᱢᱮᱱᱟᱜᱼᱟ ᱱᱟᱦᱟᱜ, ᱚᱱᱟ ᱟᱹᱠᱤᱱ ᱜᱮ ᱱᱟᱦᱟᱜ ᱚᱱᱟ ᱛᱮᱠᱤᱱ ᱛᱮᱭᱟᱨ ᱟᱠᱟᱫ᱾ ᱟᱨ ᱚᱸᱰᱮ ᱦᱤᱡᱩᱜ ᱥᱮᱱᱚᱜ ᱵᱟᱠᱷᱨᱟ ᱦᱚᱸ ᱱᱟᱦᱟᱜ ᱦᱚᱨ ᱦᱚᱸ ᱟᱹᱠᱤᱱ ᱜᱮᱠᱤᱱ ᱛᱮᱭᱟᱨ ᱟᱠᱟᱫ ᱱᱟᱦᱟᱜ᱾ ᱟᱨ ᱱᱩᱠᱤᱱᱟᱜ ᱢᱟᱱᱮ ᱚᱱᱩᱫᱟᱱ ᱫᱚ ᱱᱟᱦᱟᱜ ᱟᱹᱰᱤ ᱱᱟᱯᱟᱭ ᱜᱮᱭᱟ ᱱᱟᱦᱟᱜ᱾ ᱟᱨ ᱱᱩᱠᱤᱱ ᱫᱚ ᱯᱨᱟᱭᱛᱚ ᱚᱲᱟᱜ ᱨᱮᱫᱚ ᱵᱟᱹᱠᱤᱱ ᱛᱟᱦᱮᱱ ᱛᱟᱦᱮᱱᱟ, ᱫᱤᱥᱚᱢ ᱜᱮ ᱫᱤᱱ ᱠᱤᱱ ᱫᱟᱬᱟᱱ ᱛᱟᱦᱮᱱᱟ᱾ ᱚᱱᱟ ᱠᱷᱟᱹᱛᱤᱨ ᱱᱩᱠᱤᱱ ᱫᱚ ᱱᱟᱦᱟᱜ ᱫᱤᱥᱚᱢ ᱨᱮᱱ ᱦᱚᱲ ᱟᱹᱰᱤ ᱟᱭᱢᱟ ᱦᱚᱲ ᱠᱚ ᱵᱟᱲᱟᱭ ᱟᱠᱟᱫ ᱠᱤᱱᱟ, ᱮᱱᱠᱷᱟᱱ ᱟᱹᱰᱤ ᱟᱭᱢᱟ ᱠᱷᱚᱱ ᱟᱭᱢᱟ ᱦᱚᱲ ᱫᱚ ᱵᱟᱠᱚ ᱵᱟᱲᱟᱭ ᱟᱠᱟᱫ ᱠᱤᱱᱟ ᱱᱟᱦᱟᱜ᱾ ᱪᱮᱫᱟᱜ ᱥᱮ ᱱᱩᱠᱤᱱ ᱫᱚ ᱟᱹᱠᱤᱱᱟᱜ ᱡᱤᱣᱤ ᱪᱟᱞᱟᱣᱮᱱ ᱯᱚᱨ ᱠᱷᱚᱱ ᱛᱟᱦᱮᱸ ᱫᱚ ᱱᱟᱦᱟᱜ 6 ᱥᱮᱨᱢᱟ ᱱᱟᱦᱟᱜ ᱦᱩᱭᱱᱟ ᱱᱟᱦᱟᱜ, 6-7 ᱥᱮᱨᱢᱟ ᱱᱟᱦᱟᱜ ᱦᱩᱭᱱᱟ ᱱᱟᱦᱟᱜ᱾ ᱟᱨ ᱚᱱᱠᱟ ᱞᱮᱠᱟ ᱱᱟᱦᱟᱜ ᱱᱩᱠᱤᱱ ᱱᱚᱰᱮ ᱠᱤᱱ ᱱᱟᱦᱟᱜ ᱟᱹᱠᱤᱱ ᱨᱤᱱ ᱦᱚᱯᱚᱱ ᱮᱨᱟ ᱢᱤᱫᱴᱤᱡ ᱢᱮᱱᱟᱜ ᱠᱤᱱᱟ, ᱩᱱᱠᱤᱱ ᱠᱟᱹᱴᱤᱡ ᱵᱚᱱ ᱠᱩᱞᱤ ᱧᱚᱜ ᱠᱤᱱᱟ᱾ ᱟᱹᱵᱤᱱᱟᱜ ᱧᱩᱛᱩᱢ? ᱟᱹᱞᱤᱧ ᱫᱚ ᱜᱳᱣᱨᱤ ᱦᱮᱢᱵᱨᱚᱢ᱾ ᱪᱮᱫ ᱵᱤᱱ ᱪᱤᱠᱟᱹᱭᱟ? ᱱᱤᱛᱚᱜ MLA teacher ᱢᱮᱱᱟᱜ ᱞᱤᱧᱟ᱾ ᱩᱱᱤ ᱥᱩᱨᱟᱹᱭ ᱜᱚᱢᱠᱮ ᱫᱚ ᱟᱹᱵᱤᱱ ᱪᱤᱞᱤ ᱦᱩᱭᱩᱜᱼᱟ? ᱟᱹᱞᱤᱧ ᱵᱟᱵᱟ ᱠᱟᱱ ᱛᱟᱹᱞᱤᱧᱟᱭ᱾ ᱛᱤᱱᱟᱹᱜ ᱥᱮᱨᱢᱟ ᱦᱩᱭᱱᱟ ᱵᱚᱸᱜᱟ ᱫᱤᱥᱚᱢ ᱮᱱᱟ? 6 ᱵᱚᱨᱥᱚ ᱦᱩᱭᱱᱟ᱾ ᱟᱯᱮ ᱠᱚ ᱵᱟᱠᱷᱨᱟ ᱪᱮᱫ ᱪᱮᱫ ᱠᱤᱱ ᱪᱤᱠᱟᱹ ᱦᱚᱴᱚ ᱟᱠᱟᱫᱼᱟ? ᱚᱱᱟ ᱠᱟᱛᱷᱟ ᱢᱮᱱ ᱞᱮᱠᱷᱟᱱ ᱟᱹᱰᱤ ᱫᱩᱠ ᱵᱩᱡᱷᱟᱹᱣᱟᱹᱧ ᱟᱨ ᱢᱤᱫ ᱫᱷᱟᱣ ᱨᱟᱹᱥᱠᱟᱹ ᱦᱚᱧ ᱵᱩᱡᱷᱟᱹᱣᱟ᱾ ᱛᱚ ᱱᱤᱛᱚᱜ ᱜᱚᱨᱵᱚᱧ ᱵᱩᱡᱷᱟᱹᱣᱮᱫᱼᱟ ᱡᱮ ᱥᱩᱨᱟᱹᱭ ᱦᱮᱢᱵᱨᱚᱢ ᱫᱚ ᱵᱟᱵᱟ ᱠᱟᱱᱟᱭ ᱢᱮᱱᱛᱮ᱾ ᱤᱱᱟᱹ ᱦᱤᱞᱳᱜᱟᱜ ᱥᱮᱱ ᱟᱠᱟᱱ ᱫᱤᱱ ᱡᱩᱫᱤ ᱞᱤᱧ ᱩᱭᱦᱟᱹᱨᱟ, ᱵᱟᱵᱟ ᱪᱮᱫ ᱮ ᱪᱮᱠᱟ ᱞᱮᱜᱼᱟ, ᱪᱮᱫ ᱵᱟᱭ ᱪᱮᱠᱟ ᱞᱮᱜᱼᱟ, ᱚᱱᱟ ᱢᱟ ᱱᱟᱦᱟᱜ ᱜᱚᱴᱟ ᱫᱤᱥᱚᱢ ᱵᱟᱲᱟᱭ ᱠᱚ ᱵᱟᱲᱟᱭᱟ᱾ ᱛᱚᱛᱷᱟᱯᱤ ᱱᱤᱱᱟᱹᱜ ᱞᱤᱧ ᱢᱮᱱᱟ, ᱟᱹᱞᱤᱧ ᱵᱟᱵᱟ ᱫᱚ ᱟᱞᱮ ᱦᱚᱯᱚᱱ ᱜᱮᱥᱮ ᱦᱚᱯᱚᱱ ᱠᱮᱫ ᱞᱮᱭᱟ, ᱟᱹᱰᱤ ᱥᱟᱸᱜᱮ ᱦᱚᱯᱚᱱ ᱟᱠᱟᱫ ᱞᱮᱭᱟ᱾ ᱫᱟᱫᱟ ᱛᱮᱠᱚ ᱠᱚᱲᱟ ᱵᱚᱭᱦᱟ ᱯᱮ ᱦᱚᱲ ᱢᱮᱱᱟᱜ ᱠᱚᱣᱟ, ᱠᱩᱲᱤ ᱵᱚᱭᱦᱟ ᱯᱩᱱ ᱦᱚᱲ᱾ ᱢᱟᱨᱟᱝᱤᱡ ᱫᱚ ᱫᱟᱹᱭ ᱛᱟᱞᱮ ᱨᱟᱫᱷᱟᱨᱟᱱᱤ ᱦᱮᱢᱵᱨᱚᱢ, ᱚᱸᱰᱮ ᱠᱷᱚᱱ ᱫᱟᱫᱟ ᱥᱚᱭᱲᱮᱱᱫᱨᱚ ᱦᱮᱢᱵᱨᱚᱢ, ᱵᱚᱰᱟ ᱢᱮᱱᱛᱮ ᱟᱹᱛᱩ ᱴᱚᱞᱟ ᱠᱚᱨᱮ ᱫᱚᱠᱚ ᱩᱯᱨᱩᱢ ᱛᱟᱭ ᱫᱚ᱾ ᱚᱱᱟ ᱛᱟᱭᱚᱢ ᱫᱟᱹᱭ ᱛᱟᱹᱠᱤᱱ ᱢᱮᱱᱟᱜ ᱠᱤᱱᱟ ᱪᱷᱤᱛᱟᱹ ᱠᱟᱹᱯᱨᱟᱹ ᱡᱟᱬᱟ᱾ ᱚᱱᱟ ᱯᱚᱨᱮ ᱟᱹᱞᱤᱧ ᱜᱳᱣᱨᱤ ᱦᱮᱢᱵᱨᱚᱢ, ᱵᱟᱹᱵᱩ ᱛᱟᱹᱠᱤᱱ, ᱤᱧ ᱛᱟᱭᱚᱢ ᱵᱟᱹᱵᱩ ᱛᱟᱹᱠᱤᱱ ᱵᱟᱨᱭᱟ ᱢᱮᱱᱟᱜ ᱠᱤᱱᱟ, ᱩᱱᱤ ᱦᱩᱭᱩᱜ ᱠᱟᱱᱟ ᱨᱳᱦᱤᱛ ᱨᱟᱡᱽ ᱦᱮᱢᱵᱨᱚᱢ ᱟᱨ ᱢᱤᱫᱴᱟᱝ ᱱᱟᱨᱟᱭᱚᱱ ᱦᱮᱢᱵᱨᱚᱢ᱾ ᱛᱚ ᱫᱟᱹᱭ ᱫᱚ ᱛᱟᱞᱮ ᱱᱚᱰᱮ ᱥᱚᱨᱵᱤᱥᱟᱭ ᱢᱮᱴᱨᱚᱱ ᱢᱮᱱᱟᱜ ᱠᱤᱱᱟ᱾ ᱚᱱᱟ ᱯᱚᱨᱮ ᱫᱟᱫᱟ ᱛᱟᱹᱠᱤᱱ ᱫᱚ ᱵᱟᱵᱟ ᱞᱮᱠᱟᱜᱮ, ᱵᱟᱵᱟ ᱪᱮᱫ ᱞᱮᱠᱟ ᱟᱞᱮ ᱫᱟᱹᱲ ᱵᱟᱹᱜᱤ ᱠᱟᱛᱮ ᱫᱤᱥᱚᱢ ᱦᱚᱲ ᱵᱟᱠᱷᱨᱟᱭ ᱜᱚᱴᱟ ᱦᱟᱹᱱᱤᱭᱟᱜ ᱱᱷᱟᱹᱭᱟᱜ ᱚᱥᱩᱵᱤᱫᱷᱟ ᱥᱩᱵᱤᱫᱷᱟ ᱨᱮᱠᱤᱱ ᱛᱤᱸᱜᱩᱱ ᱛᱟᱦᱮᱸᱫ, ᱚᱱᱠᱟ ᱜᱮ ᱯᱟᱞᱮ ᱢᱟᱭᱟᱢ ᱜᱮ ᱚᱱᱟ᱾ ᱡᱟᱦᱟᱸ ᱯᱚᱨᱮ ᱫᱟᱫᱟ ᱦᱚᱸ ᱚᱲᱟᱜ ᱨᱮᱦᱚᱸ ᱵᱟᱭ ᱛᱟᱦᱮᱱᱟ ᱵᱟᱵᱟ ᱞᱮᱠᱟᱜᱮ, ᱢᱟᱥ ᱨᱮ 2 ᱫᱤᱱᱮ ᱦᱤᱡᱩᱜᱼᱟ᱾ ᱟᱨ ᱤᱱᱟᱹ ᱛᱟᱭᱚᱢ ᱫᱟᱹᱭ ᱛᱟᱹᱠᱤᱱ ᱦᱚᱸᱞᱮ ᱴᱷᱟᱶ ᱟᱠᱟᱫ ᱠᱤᱱᱟ, ᱩᱱᱠᱤᱱ ᱦᱚᱸ ᱵᱮᱥ ᱚᱲᱟᱜ ᱨᱮᱜᱮ᱾ ᱟᱨ ᱟᱹᱞᱤᱧ ᱫᱚ ᱴᱤᱪᱟᱨ ᱟᱹᱞᱤᱧ, ᱟᱹᱞᱤᱧ ᱠᱷᱚᱱ ᱟᱹᱵᱤᱱ ᱫᱟᱫᱟ ᱛᱟᱠᱚ ᱫᱚ ᱱᱤᱛᱚᱜ ᱚᱠᱟ ᱠᱚᱨᱮ ᱢᱮᱱᱟᱜ ᱠᱚᱣᱟ? ᱫᱟᱫᱟ ᱫᱚ ᱱᱚᱰᱮ ᱜᱮ ᱢᱮᱱᱟᱭᱟ᱾ ᱟᱨ ᱤᱧ ᱠᱷᱚᱱ ᱦᱩᱰᱤᱧ ᱠᱤᱱ ᱵᱟᱹᱵᱩ ᱡᱟᱦᱟᱸᱭ ᱨᱳᱦᱤᱛ ᱨᱟᱡᱽ ᱦᱮᱢᱵᱨᱚᱢ, ᱩᱱᱠᱤᱱ ᱫᱚ ᱰᱟᱠᱛᱚᱨᱤ, ᱱᱤᱛᱚᱜ ᱫᱚ ᱜᱟᱭᱱᱤ ᱥᱯᱮᱥᱟᱞᱤᱥᱴ ᱠᱟᱱᱟ ᱠᱤᱱ ᱦᱟᱸᱰᱮ᱾ ᱟᱫᱚ ᱤᱧᱟᱹᱜ ᱠᱩᱠᱞᱤ ᱫᱚ, ᱪᱮᱫ ᱮ ᱪᱤᱠᱟᱹ ᱦᱚᱴᱚ ᱟᱠᱟᱫᱼᱟ? ᱵᱟᱵᱟ ᱛᱟᱹᱠᱤᱱ? ᱦᱳᱭ, ᱦᱳᱭ᱾ ᱟᱯᱮ ᱵᱟᱠᱷᱨᱟ ᱛᱮ ᱟᱨ ᱟᱞᱮ ᱵᱟᱠᱷᱨᱟ ᱫᱚ ᱤᱧ ᱢᱟᱧ ᱢᱮᱱᱟ, ᱟᱞᱮ ᱵᱟᱠᱷᱨᱟ ᱢᱟ ᱚᱱᱠᱟ ᱪᱮᱫ ᱦᱚᱸ ᱵᱟᱭ ᱪᱤᱠᱟᱹ ᱟᱠᱟᱫᱼᱟ᱾ ᱠᱟᱛᱷᱟ ᱨᱮᱠᱚ ᱢᱮᱱᱟ, ᱫᱤᱯᱚ ᱛᱚᱲᱚ ᱚᱱᱫᱷᱟᱨ᱾ ᱵᱟᱵᱟ ᱢᱟ ᱫᱤᱥᱚᱢ ᱞᱟᱜᱟᱫ ᱜᱮ ᱜᱚᱴᱟᱭ ᱫᱟᱹᱲ ᱟᱹᱪᱩᱨᱮᱱᱟ᱾ ᱧᱤᱫᱟᱹ ᱧᱩᱛᱟᱹ, ᱥᱤᱧ ᱧᱤᱫᱟᱹ᱾ ᱟᱞᱮ ᱫᱚ ᱟᱭᱳ ᱢᱮᱱᱟᱭᱟ ᱛᱟᱞᱮ, ᱚᱵᱚᱥᱥᱚ ᱚᱞ ᱢᱟ ᱵᱟᱹᱠᱤᱱ ᱚᱞ ᱟᱠᱟᱫᱼᱟ, ᱡᱟᱦᱟᱸ ᱜᱮ ᱦᱟᱨᱟ ᱢᱟᱭ ᱦᱟᱨᱟ ᱠᱮᱫ ᱞᱤᱧ ᱜᱮ, ᱡᱚᱛᱚ ᱦᱚᱲ ᱜᱮ ᱦᱟᱨᱟ ᱟᱠᱟᱫ ᱞᱮᱜᱮᱭᱟᱭ᱾ ᱤᱱᱟᱹ ᱢᱩᱫᱽᱨᱮ ᱪᱟᱸᱫᱚ ᱵᱚᱸᱜᱟ ᱯᱟᱞᱮ ᱢᱮᱱᱮᱫᱼᱟᱭ ᱡᱮ ᱵᱟᱝᱟ, ᱱᱩᱠᱩ ᱫᱚ, ᱱᱩᱭ ᱢᱟ ᱫᱤᱥᱚᱢ ᱦᱚᱲ ᱞᱟᱜᱟᱫ ᱜᱮ ᱫᱟᱹᱲ ᱵᱟᱲᱟ ᱠᱮᱜᱼᱟᱭ᱾ ᱚᱠᱟᱨᱤᱧ ᱠᱚᱞᱮᱡᱟ, ᱚᱠᱟᱨᱮ ᱫᱟᱸᱫᱷᱮᱨ ᱵᱟᱠᱷᱨᱟᱧ ᱫᱟᱹᱲ ᱵᱟᱲᱟᱭᱟ, ᱚᱠᱚᱭᱟᱜ ᱥᱩᱠ ᱫᱩᱠ ᱨᱤᱧ ᱛᱤᱸᱜᱩᱱᱟ, ᱚᱠᱟᱨᱤᱧ ᱡᱮᱜᱮᱫ ᱡᱟᱦᱮᱨᱟ, ᱚᱱᱟ ᱠᱚ ᱮᱴᱠᱮᱴᱚᱬᱮ ᱵᱷᱤᱛᱟᱹᱨ ᱨᱮ ᱡᱟᱦᱳ ᱟᱞᱮ ᱦᱚᱸᱞᱮ ᱦᱚᱲᱮᱱ ᱜᱮᱭᱟ᱾ ᱪᱟᱸᱫᱚ ᱵᱚᱸᱜᱟ ᱤᱫᱤ ᱠᱟᱛᱮ ᱜᱮ ᱟᱡᱟᱜ ᱟᱥᱤᱨᱵᱟᱫᱽ ᱯᱟᱞᱮ ᱵᱟᱵᱟ ᱴᱷᱮᱱ ᱛᱟᱦᱮᱸ ᱠᱟᱱᱛᱮ ᱟᱞᱮ ᱟᱡᱨᱮᱱ ᱜᱤᱫᱽᱨᱟᱹ ᱫᱚ ᱪᱟᱸᱫᱚ ᱵᱚᱸᱜᱟ ᱜᱮ ᱨᱟᱠᱟᱵ ᱟᱠᱟᱫ ᱞᱮᱭᱟ᱾ ᱵᱟᱵᱟ ᱢᱟ ᱫᱤᱥᱚᱢ ᱦᱚᱲ ᱞᱟᱜᱟᱫ ᱜᱮ ᱜᱚᱴᱟᱭ ᱫᱟᱹᱲ ᱟᱹᱪᱩᱨᱮᱱᱟ᱾ ᱟᱞᱮ ᱵᱟᱠᱷᱨᱟ ᱢᱟ, ᱟᱞᱮ ᱢᱟ ᱵᱟᱭ ᱧᱮᱧᱟᱢ ᱠᱮᱫ ᱞᱮᱭᱟ ᱪᱮ᱾ ᱟᱞᱮ ᱵᱟᱠᱷᱨᱟ ᱮᱠᱪᱩᱭᱮᱞᱤ ᱧᱮᱧᱟᱢ ᱫᱚ ᱧᱮᱧᱟᱢ ᱟᱠᱟᱫ ᱞᱮᱜᱮᱭᱟ, ᱦᱚᱯᱚᱱ ᱟᱠᱟᱫ ᱞᱮᱭᱟ, ᱟᱞᱮ ᱵᱟᱠᱷᱨᱟ ᱥᱚᱢᱚᱭ ᱜᱮ ᱵᱟᱭ ᱮᱢ ᱫᱟᱲᱮᱭᱟᱫᱼᱟ᱾ ᱚᱱᱟᱛᱮ ᱡᱟᱦᱟᱸ ᱵᱮ ᱦᱳᱠ, ᱱᱤᱛᱚᱜ ᱫᱚᱞᱮ ᱦᱚᱲ ᱟᱠᱟᱱᱟ, ᱨᱟᱹᱥᱠᱟᱹ ᱦᱚᱸᱞᱮ ᱵᱩᱡᱷᱟᱹᱣᱮᱫᱼᱟ᱾ ᱵᱟᱵᱟ ᱜᱚᱴᱟ ᱫᱤᱥᱚᱢ ᱯᱟᱲᱟ ᱦᱚᱲ ᱠᱚ ᱪᱤᱱᱦᱟᱹᱣ ᱟᱠᱟᱫᱮᱭᱟ᱾ ᱟᱨ ᱚᱱᱟ ᱮᱴᱠᱮᱴᱚᱬᱮ ᱥᱚᱢᱚᱭᱤᱧ ᱩᱭᱦᱟᱹᱨᱟ, ᱟᱹᱞᱤᱧ ᱫᱚᱞᱤᱧ ᱠᱟᱹᱴᱤᱡ ᱜᱮ ᱛᱟᱦᱮᱸᱫ᱾ ᱚᱱᱟ ᱚᱠᱛᱚ ᱨᱮ ᱵᱟᱵᱟ ᱛᱟᱹᱠᱤᱱ ᱫᱚ ᱱᱚᱰᱮ ᱡᱮᱛᱮ ᱵᱮᱲᱮ ᱡᱚᱛᱚ ᱦᱚᱲ ᱢᱟᱨᱟᱝ ᱢᱟᱨᱟᱝ ᱦᱚᱲ ᱠᱚᱠᱚ ᱦᱤᱡᱩᱜᱼᱟ, ᱛᱚ ᱟᱠᱚ ᱠᱚ ᱰᱤᱥᱠᱚᱥᱚᱱᱟ᱾ ᱟᱡ ᱦᱚᱸᱭ ᱞᱟᱹᱭ ᱟᱠᱚᱣᱟ ᱡᱮ ᱟᱵᱚ ᱮᱨᱤᱭᱟ ᱨᱮ ᱱᱚᱝᱠᱟ ᱱᱚᱝᱠᱟ ᱚᱥᱩᱵᱤᱫᱷᱟ, ᱱᱚᱣᱟ ᱮᱨᱤᱭᱟ ᱚᱱᱠᱟ ᱛᱟᱦᱮᱸ ᱠᱟᱱᱟ ᱡᱮ ᱟᱡᱟᱜ ᱞᱟᱹᱭ ᱱᱟᱦᱟᱜ, ᱟᱡ ᱡᱮᱛᱮ ᱵᱮᱲᱮ ᱞᱟᱹᱭ ᱟᱠᱚᱣᱟ, ᱟᱞᱮ ᱫᱚ ᱦᱩᱰᱤᱧ ᱜᱮ ᱛᱟᱦᱮᱸ ᱞᱮ, ᱞᱟᱹᱭ ᱟᱠᱚᱣᱟᱭ ᱱᱚᱣᱟ ᱮᱨᱤᱭᱟ ᱨᱮ ᱢᱟᱱᱮ ᱛᱟᱹᱨᱩᱵ ᱠᱚ ᱵᱟᱱᱟ ᱠᱚ ᱠᱚ ᱛᱟᱦᱮᱸ ᱠᱟᱱᱟ᱾ ᱚᱱᱟ ᱵᱷᱤᱛᱤᱨ ᱨᱮᱜᱮ ᱟᱡ ᱫᱚ ᱥᱟᱶᱛᱟ ᱥᱩᱥᱟᱹᱨᱤᱭᱟᱹ ᱞᱟᱜᱟᱫ ᱜᱮ ᱱᱚᱰᱮ ᱠᱷᱚᱱ ᱰᱤᱞᱤ ᱥᱚᱨ 10 ᱠᱤᱞᱳᱢᱤᱴᱟᱨ ᱦᱩᱭᱩᱜᱼᱟ, ᱚᱸᱰᱮ ᱠᱤᱱ ᱪᱟᱞᱟᱜᱼᱟ᱾ ᱚᱸᱰᱮ ᱫᱚ ᱢᱟᱱᱮ ᱥᱤᱠᱠᱷᱤᱛ ᱚᱵᱷᱟᱵᱽ ᱤᱫᱤ ᱠᱟᱛᱮ ᱡᱚᱛᱚ ᱦᱚᱲ ᱠᱤᱱ ᱢᱟᱱᱮ ᱯᱟᱲᱦᱟᱣ ᱠᱚᱣᱟ ᱠᱤᱱ᱾ ᱚᱸᱰᱮ ᱠᱤᱱ ᱯᱟᱲᱦᱟᱣᱮᱫ ᱠᱚ ᱛᱟᱦᱮᱸᱫ᱾ ᱚᱱᱟᱛᱮ ᱚᱸᱰᱮ ᱫᱚᱠᱚ ᱢᱟᱱᱮ ᱱᱤᱛᱚᱜ ᱵᱷᱳᱨ ᱠᱚ ᱢᱮᱱᱟ ᱥᱩᱨᱟᱹᱭ ᱢᱟᱥᱴᱚᱨ᱾ ᱟᱞᱮ ᱥᱤᱠᱠᱷᱤᱛ ᱞᱮᱫ ᱞᱮᱭᱟᱭ᱾ ᱚᱱᱟ ᱯᱚᱨᱮ ᱠᱚᱞᱮᱡᱽ ᱯᱞᱟᱱᱤᱝ ᱛᱟᱹᱠᱤᱱ ᱮᱦᱚᱵ ᱮᱱᱟ᱾ ᱠᱚᱞᱮᱡᱽ ᱞᱟᱜᱟᱫ ᱵᱚᱨᱥᱚ ᱵᱚᱨᱥᱚ, ᱢᱟᱥᱚ ᱢᱟᱥᱚ ᱵᱷᱩᱵᱽᱱᱮᱥᱚᱨ ᱨᱮᱠᱤᱱ ᱛᱟᱦᱮᱱᱟ᱾ ᱟᱞᱮ ᱫᱚ ᱡᱚᱢ ᱮᱴᱠᱮᱴᱚᱬᱮ ᱠᱟᱛᱮ ᱨᱮᱦᱚᱸ, ᱡᱟᱦᱟᱸ ᱜᱮ ᱠᱚᱭ ᱟᱛᱮ ᱦᱚᱸᱞᱮ ᱡᱚᱢ ᱟᱠᱟᱫ, ᱚᱱᱠᱟᱱ ᱥᱤᱪᱩᱭᱮᱥᱚᱱ ᱦᱚᱸᱞᱮ ᱯᱷᱮᱥ ᱟᱠᱟᱫ ᱞᱮ᱾ ᱚᱱᱟ ᱵᱷᱤᱛᱤᱨ ᱨᱮ ᱵᱟᱠᱚ ᱟᱲᱟᱜ ᱞᱮᱭᱟ, ᱤᱴᱟᱹ ᱵᱟᱠᱷᱨᱟ ᱦᱚᱸ ᱵᱟᱠᱚ ᱟᱲᱟᱜ ᱞᱮᱭᱟ᱾ ᱟᱹᱛᱩ ᱦᱚᱲ ᱠᱚ ᱢᱮᱱ ᱠᱮᱜᱼᱟ, "ᱵᱟᱞᱮ ᱟᱲᱟᱜᱟ᱾" ᱮᱱᱠᱷᱟᱱ ᱵᱟᱵᱟ ᱪᱮᱫ ᱮ ᱢᱮᱱ ᱠᱮᱜᱼᱟ, "ᱤᱧᱟᱹᱜ ᱡᱟᱭᱜᱟ ᱨᱮ ᱨᱩᱢᱤᱧ ᱵᱮᱱᱟᱣᱟ᱾" ᱚᱸᱰᱮ ᱵᱮᱱᱟᱣ ᱠᱮᱫ ᱛᱮ, ᱦᱟᱸᱰᱮ ᱠᱚᱞᱮᱡᱽ ᱮ ᱛᱤᱸᱜᱩ ᱠᱮᱜᱼᱟ ᱠᱤᱱ᱾ ᱚᱱᱟ ᱠᱚᱞᱮᱡᱽ ᱧᱩᱛᱩᱢ ᱦᱩᱭᱩᱜ ᱠᱟᱱᱟ ᱯᱚᱱᱰᱤᱛ ᱨᱚᱜᱷᱩᱱᱟᱛᱷ ᱢᱩᱨᱢᱩ ᱢᱚᱦᱟᱵᱤᱫᱽᱫᱟᱞᱚᱭ, ᱩᱲᱤᱭᱟ ᱛᱮᱫᱚ, ᱵᱟᱠᱷᱟᱱ ᱟᱵᱚ ᱫᱚ ᱱᱟᱦᱟᱜ ᱵᱤᱨᱫᱟᱹᱜᱟᱲ ᱵᱚᱱ ᱢᱮᱛᱟᱜᱟᱜ ᱠᱟᱱᱟ᱾ ᱟᱨ ᱩᱱᱠᱤᱱ ᱞᱟᱹᱜᱤᱫ ᱟᱹᱵᱤᱱ ᱫᱤᱥᱚᱢ ᱵᱟᱠᱷᱨᱟ ᱪᱮᱫ ᱟᱹᱵᱤᱱ ᱩᱭᱦᱟᱹᱨ ᱢᱮᱱᱟᱜᱼᱟ ᱡᱮ ᱵᱟᱝ ᱫᱤᱥᱚᱢ? ᱫᱤᱥᱚᱢ ᱦᱚᱲ ᱠᱚᱫᱚ ᱟᱭᱢᱟ ᱟᱹᱰᱤ ᱜᱟᱱ ᱠᱤᱱ ᱵᱟᱝ, ᱟᱹᱵᱤᱱ ᱦᱚᱸ ᱠᱚᱨᱟᱣ ᱪᱮᱫ ᱟᱠᱟᱫ᱾ ᱚᱱᱠᱟ ᱢᱟᱱᱮ ᱫᱤᱥᱚᱢ ᱵᱟᱠᱷᱨᱟ ᱱᱩᱠᱤᱱᱟᱜ ᱛᱤᱱᱟᱹᱜ ᱜᱚᱨᱵᱚ ᱱᱟᱦᱟᱜ ᱵᱤᱱ ᱵᱩᱡᱷᱟᱹᱣᱮᱫᱼᱟ? ᱜᱚᱨᱵᱚ ᱫᱚ ᱟᱹᱰᱤ ᱜᱟᱱ ᱞᱤᱧ ᱵᱩᱡᱷᱟᱹᱣᱟ ᱡᱮ ᱟᱞᱮ ᱵᱟᱭ ᱧᱮᱞ ᱞᱮᱫ ᱞᱮ ᱨᱮᱦᱚᱸ, ᱛᱚ ᱟᱡᱟᱜ ᱟᱥᱤᱨᱵᱟᱫᱽ ᱛᱟᱦᱮᱸ ᱠᱟᱱᱟ, ᱟᱡᱟᱜ ᱢᱟᱭᱟᱢ ᱛᱮᱞᱮ ᱜᱚᱲᱦᱟ ᱟᱠᱟᱱᱟ᱾ ᱛᱚ ᱡᱚᱛᱚ ᱦᱚᱲ ᱠᱚ ᱢᱮᱱᱟ, "ᱵᱟᱝᱟ, ᱥᱩᱨᱟᱹᱭ ᱦᱟᱲᱟᱢ ᱫᱚ ᱵᱚᱸᱜᱟ ᱞᱮᱠᱟᱱ ᱦᱚᱲᱮ ᱛᱟᱦᱮᱸ ᱠᱟᱱᱟ᱾" ᱩᱱᱤ ᱡᱮᱛᱮ ᱵᱮᱲᱮ ᱟᱹᱞᱤᱧ ᱜᱚᱨᱵᱚ ᱞᱤᱧ ᱢᱮᱱᱟ, ᱟᱹᱞᱤᱧ ᱟᱹᱠᱤᱱᱤᱡ ᱩᱱᱤ ᱵᱚᱸᱜᱟ ᱞᱮᱠᱟᱱ ᱦᱚᱲᱤᱡ ᱢᱟᱭᱟᱢ ᱛᱮ ᱡᱚᱱᱢᱚᱜ ᱟᱹᱞᱤᱧ᱾ ᱟᱨ ᱩᱱᱠᱤᱱᱟᱜ ᱡᱟᱱᱟᱢ ᱠᱟᱹᱴᱤᱡ ᱞᱟᱹᱭ ᱵᱤᱱ ᱥᱮ᱾ ᱟᱹᱠᱤᱱᱟᱜ ᱡᱟᱱᱟᱢ ᱫᱚ ᱦᱩᱭᱩᱜ ᱠᱟᱱᱟ 4 ᱮᱯᱨᱤᱞ 2000, ᱥᱚᱨᱤ, 4 ᱮᱯᱨᱤᱞ 1953᱾ ᱟᱨ ᱵᱚᱸᱜᱟ ᱫᱤᱥᱚᱢ ᱮᱱᱟ ᱠᱤᱱ 16 ᱡᱩᱞᱟᱭ 2015᱾ ᱩᱱᱠᱤᱱ ᱵᱚᱸᱜᱟ ᱫᱤᱥᱚᱢ ᱨᱮ ᱛᱤᱱᱟᱹᱜ ᱦᱚᱲ ᱠᱚ ᱦᱮᱡ ᱞᱮᱱ ᱛᱟᱦᱮᱸᱫ? ᱵᱚᱸᱜᱟ ᱫᱤᱥᱚᱢ ᱤᱭᱟᱹ? ᱛᱤᱱ ᱡᱚᱠᱷᱟᱜ ᱠᱤᱱ ᱵᱚᱸᱜᱟᱭᱮᱱᱟ, ᱱᱚᱣᱟ ᱚᱲᱟᱜ ᱨᱮ ᱦᱚᱲ ᱡᱟᱭᱜᱟ ᱵᱟᱝ ᱛᱟᱦᱮᱸ ᱠᱟᱱᱟ, ᱩᱱᱟᱹᱜ ᱥᱟᱸᱜᱮ ᱠᱚ ᱡᱟᱣᱨᱟ ᱞᱮᱱᱟ᱾ ᱠᱤᱱᱛᱩ ᱩᱱ ᱡᱚᱠᱷᱟᱜ ᱠᱚ ᱦᱮᱡ ᱞᱮᱱᱟ ᱟᱨ ᱵᱷᱟᱸᱰᱟᱱ ᱡᱚᱠᱷᱟᱜ ᱠᱚ ᱦᱮᱡ ᱞᱮᱱᱟ᱾ ᱟᱹᱰᱤ ᱟᱹᱰᱤ ᱥᱟᱨᱦᱟᱣ᱾ ᱦᱳ, ᱟᱹᱠᱤᱱ ᱦᱚᱯᱨᱟ ᱦᱚᱸᱵᱚᱱ ᱠᱩᱞᱤ ᱠᱮᱫ ᱠᱤᱱᱟ ᱱᱟᱦᱟᱜ, ᱟᱨ ᱟᱠᱚᱨᱮᱱ ᱡᱟᱦᱟᱸ ᱛᱤᱱᱟᱹᱜ ᱵᱮᱴᱟ ᱵᱟᱹᱵᱩ ᱠᱚ ᱢᱮᱱᱟᱜ ᱠᱚᱣᱟ ᱱᱟᱦᱟᱜ, ᱩᱱᱠᱩ ᱫᱚ ᱱᱟᱦᱟᱜ ᱵᱟᱹᱱᱩᱜ ᱠᱚᱣᱟ ᱱᱟᱦᱟᱜ, ᱡᱮ ᱡᱟᱦᱟᱨ ᱱᱟᱦᱟᱜ, ᱡᱮ ᱡᱟᱦᱟᱨ ᱡᱟᱭᱜᱟ ᱨᱮ ᱱᱟᱦᱟᱜ ᱚᱠᱚᱭ ᱱᱟᱞᱦᱟᱭ ᱪᱟᱞᱟᱣ ᱠᱟᱱᱟ, ᱱᱟᱞᱦᱟ ᱢᱟᱱᱮ ᱱᱟᱦᱟᱜ ᱱᱚᱠᱨᱤ ᱵᱟᱹᱠᱨᱤ ᱠᱟᱜᱼᱟ ᱠᱚ ᱱᱟᱦᱟᱜ, ᱟᱨ ᱩᱱᱠᱩ ᱫᱚ ᱚᱱᱟᱛᱮ ᱵᱟᱦᱨᱮ ᱢᱮᱱᱟᱜ ᱠᱚᱣᱟ ᱱᱟᱦᱟᱜ᱾ ᱱᱤᱛᱚᱜ ᱫᱚ ᱱᱟᱦᱟᱜ ᱱᱩᱠᱤᱱᱟᱜ ᱜᱷᱟᱨᱚᱸᱡᱽ ᱫᱚ ᱱᱟᱦᱟᱜ ᱟᱹᱠᱤᱱ ᱢᱤᱫᱴᱤᱡ ᱠᱤᱢᱤᱱ ᱱᱟᱦᱟᱜ ᱢᱮᱱᱟᱭᱟ ᱟᱨ ᱟᱡᱤᱡ ᱦᱚᱯᱨᱟ ᱢᱮᱱᱟᱭᱟ ᱟᱨ ᱩᱱᱠᱤᱱ ᱱᱟᱦᱟᱜ ᱥᱩᱨᱟᱹᱭ ᱜᱚᱢᱠᱮ ᱮᱨᱟ ᱱᱟᱦᱟᱜ ᱢᱮᱱᱟᱜ ᱠᱤᱱᱟ ᱱᱟᱦᱟᱜ᱾ ᱡᱟᱭᱦᱳᱠ, ᱟᱹᱠᱤᱱᱤᱡ ᱮᱨᱟ ᱴᱷᱮᱱ ᱠᱷᱚᱱᱟᱜ ᱦᱚᱸ ᱟᱹᱰᱤ ᱵᱷᱟᱹᱜᱤ ᱵᱚᱱ ᱟᱸᱡᱚᱢ ᱠᱮᱜᱼᱟ ᱱᱟᱦᱟᱜ᱾ ᱩᱱᱠᱤᱱ ᱫᱚ ᱟᱹᱰᱤᱜᱟᱱ ᱟᱠᱚ ᱞᱟᱹᱜᱤᱫ ᱛᱮᱠᱤᱱ ᱠᱚᱨᱟᱣ ᱦᱚᱴᱚ ᱠᱟᱜ, ᱮᱱᱠᱷᱟᱱ ᱩᱱᱠᱤᱱ ᱫᱚ ᱚᱲᱟᱜ ᱨᱮ ᱵᱟᱹᱠᱤᱱ ᱛᱟᱦᱮᱱ ᱨᱮᱦᱚᱸ, ᱟᱡ ᱨᱮᱱ ᱦᱚᱯᱨᱟ ᱠᱚ ᱫᱚ ᱨᱮᱸᱜᱮᱡ ᱛᱮᱛᱟᱝ ᱛᱟᱦᱮᱸ ᱠᱟᱛᱮ ᱨᱮᱦᱚᱸ ᱡᱮᱦᱳ ᱠᱚ ᱦᱚᱲ ᱠᱟᱱᱟ ᱱᱟᱦᱟᱜ᱾ ᱟᱨ ᱩᱱᱠᱩ ᱫᱚ ᱱᱟᱦᱟᱜ ᱡᱮᱦᱳ ᱥᱚᱨᱠᱟᱨ ᱴᱷᱮᱱ ᱠᱚ ᱜᱩᱛᱤ ᱠᱟᱱᱟ ᱢᱮᱱᱛᱮ ᱱᱟᱦᱟᱜ ᱱᱚᱰᱮ ᱠᱷᱚᱱ ᱵᱟᱰᱟᱭᱮᱱᱟ ᱱᱟᱦᱟᱜ᱾ ᱚᱱᱠᱟ ᱞᱮᱠᱟᱛᱮ ᱱᱟᱦᱟᱜ ᱢᱤᱫᱴᱤᱡ ᱦᱩᱰᱤᱧ ᱵᱟᱹᱵᱩ ᱜᱤᱫᱽᱨᱟᱹ ᱢᱮᱱᱟᱭ ᱛᱟᱠᱚ ᱱᱟᱦᱟᱜ, ᱥᱩᱨᱟᱹᱭ ᱦᱮᱢᱵᱨᱚᱢ ᱜᱚᱢᱠᱮ ᱱᱟᱦᱟᱜ ᱜᱚᱲᱚᱢ ᱜᱤᱫᱽᱨᱟᱹ ᱱᱟᱦᱟᱜ, ᱩᱱᱤ ᱠᱟᱹᱴᱤᱡ ᱵᱚᱱ ᱠᱩᱞᱤ ᱠᱤᱱᱟ᱾ ᱟᱨ ᱟᱢ ᱜᱚᱲᱚᱢ ᱦᱟᱲᱟᱢ ᱧᱮᱞ ᱟᱠᱟᱫᱮᱭᱟ? ᱦᱩᱸ᱾ ᱪᱮᱫ ᱨᱮᱢ ᱧᱮᱞ ᱟᱠᱟᱫᱮᱭᱟ? ᱯᱷᱳᱴᱳ ᱨᱮ᱾ ᱟᱢ ᱴᱷᱤᱠᱟᱹᱭᱟ? ᱦᱳᱭ᱾ ᱟᱢ ᱵᱟᱵᱟᱣᱟᱜ ᱧᱩᱛᱩᱢ ᱪᱮᱫ? ᱵᱚᱲᱟ ᱦᱮᱢᱵᱨᱚᱢ᱾ ᱟᱢ ᱟᱭᱳᱣᱟᱜ ᱧᱩᱛᱩᱢ? ᱢᱟᱢᱟ ᱢᱩᱨᱢᱩ᱾ ᱚ᱾ ᱟᱢ ᱫᱟᱹᱭ ᱛᱟᱠᱚ ᱢᱮᱱᱟᱜ ᱠᱚᱣᱟ? ᱵᱟᱹᱪᱩᱜ ᱠᱚᱣᱟ᱾ ᱟᱢ ᱠᱷᱚᱱ ᱦᱩᱰᱤᱧ ᱠᱚ ᱢᱮᱱᱟᱜ ᱠᱚᱣᱟ? ᱵᱟᱹᱪᱩᱜ ᱠᱚᱣᱟ᱾ ᱵᱟᱹᱪᱩᱜ ᱠᱚᱣᱟ᱾ ᱛᱤᱱᱟᱹᱜ ᱨᱮᱢ ᱚᱞᱚᱜ ᱠᱟᱱᱟ? ᱦᱟᱸᱰᱮ ᱚᱞᱚᱜ ᱠᱟᱹᱱᱟᱹᱧ᱾ ᱚᱠᱟ ᱚᱝᱜᱚᱱᱵᱟᱲᱤ ᱨᱮᱢ ᱚᱞᱚᱜ ᱠᱟᱱᱟ? ᱦᱳᱭ᱾ ᱟᱹᱰᱤ ᱟᱹᱰᱤ ᱥᱟᱨᱦᱟᱣ᱾ ᱱᱩᱠᱤᱱ ᱱᱟᱦᱟᱜ ᱡᱟᱦᱟᱸᱭ ᱱᱟᱦᱟᱜ ᱵᱚᱱ ᱧᱮᱞᱮᱫ ᱠᱤᱱᱟ, ᱱᱩᱠᱤᱱ ᱦᱚᱸ ᱱᱟᱦᱟᱜ ᱥᱩᱨᱟᱹᱭ ᱦᱮᱢᱵᱨᱚᱢ ᱜᱚᱢᱠᱮ ᱨᱤᱱ ᱱᱟᱦᱟᱜ ᱢᱟᱨᱟᱝ ᱠᱷᱚᱱ ᱦᱩᱰᱤᱧ ᱦᱚᱯᱨᱟ ᱱᱟᱦᱟᱜ᱾ ᱟᱨ ᱱᱩᱠᱤᱱ ᱠᱟᱹᱴᱤᱡ ᱵᱚᱱ ᱠᱩᱞᱤ ᱧᱚᱜ ᱠᱤᱱᱟ᱾ ᱦᱮᱸ, ᱡᱚᱦᱟᱨ ᱜᱮ᱾ ᱟᱹᱵᱤᱱᱟᱜ ᱧᱩᱛᱩᱢ? ᱟᱹᱞᱤᱧᱟᱜ ᱧᱩᱛᱩᱢ ᱫᱚ ᱠᱟᱹᱯᱨᱟᱹ ᱦᱮᱢᱵᱨᱚᱢ᱾ ᱡᱟᱶᱟᱭ ᱟᱠᱟᱱᱟᱞᱤᱧ ᱥᱚᱨᱮᱱ ᱨᱮ᱾ ᱟᱨ ᱟᱹᱞᱤᱧ ᱫᱚ ᱱᱤᱛᱚᱜ ᱫᱚᱠᱚ ᱡᱟᱶᱟᱭ ᱟᱠᱟᱫ ᱞᱤᱧᱟᱹ, ᱱᱤᱛᱚᱜ ᱫᱚ ᱱᱚᱰᱮ ᱟᱯᱟᱵᱟᱨᱮ ᱚᱲᱟᱜ ᱞᱤᱧ ᱦᱮᱡ ᱟᱠᱟᱱᱟ᱾ ᱦᱳᱭ, ᱟᱫᱚ ᱵᱟᱵᱟ ᱩᱭᱦᱟᱹᱨ ᱦᱤᱡᱩᱜ ᱜᱮᱭᱟ ᱥᱮ ᱵᱟᱝ ᱟᱹᱵᱤᱱᱟᱜ ᱢᱚᱱᱮ ᱨᱮ? ᱦᱤᱡᱩᱜ ᱜᱮᱭᱟ, ᱦᱤᱡᱩᱜ ᱜᱮᱭᱟ, ᱵᱟᱵᱟᱣᱟᱜ ᱩᱭᱦᱟᱹᱨ ᱦᱤᱡᱩᱜ ᱜᱮᱭᱟ᱾ ᱟᱨ ᱫᱩᱠ ᱜᱮᱞᱤᱧ ᱵᱩᱡᱷᱟᱹᱣᱟ᱾ ᱟᱫᱚ ᱵᱟᱵᱟ ᱵᱟᱹᱱᱩᱜ ᱮ ᱫᱟᱱᱟᱝ ᱮᱱ ᱫᱚᱭ, ᱛᱟᱦᱮᱱ ᱠᱷᱟᱱ ᱫᱚ ᱠᱟᱹᱴᱤᱡ ᱨᱟᱹᱥᱠᱟᱹ ᱧᱚᱜ ᱞᱤᱧ ᱵᱩᱡᱷᱟᱹᱣᱟ, ᱨᱮᱸᱜᱮᱡ ᱞᱮ ᱛᱟᱦᱮᱸ ᱠᱟᱱ ᱨᱮᱦᱚᱸ᱾ ᱵᱟᱵᱟ ᱱᱮᱛᱟᱨ ᱯᱮ ᱩᱭᱦᱟᱹᱨᱮ ᱜᱮᱭᱟ ᱥᱮ ᱵᱟᱝᱟ? ᱦᱳᱭ, ᱩᱭᱦᱟᱹᱨᱮ ᱜᱮᱭᱟᱞᱮ᱾ ᱦᱳ, ᱥᱩᱨᱟᱹᱭ ᱦᱮᱢᱵᱨᱚᱢ ᱜᱚᱢᱠᱮ ᱮᱨᱟ ᱴᱷᱮᱱ ᱠᱷᱚᱱ ᱦᱚᱸᱵᱚᱱ ᱟᱸᱡᱚᱢ ᱠᱮᱜᱼᱟ, ᱟᱨ ᱟᱡᱤᱡ ᱦᱚᱯᱚᱱ ᱮᱨᱟ ᱴᱷᱮᱱ ᱠᱷᱚᱱ ᱦᱚᱸ ᱵᱟᱨ ᱵᱟᱨ, ᱵᱟᱨᱭᱟ ᱵᱟᱨᱭᱟ ᱦᱚᱯᱚᱱ ᱮᱨᱟ ᱴᱷᱮᱱ ᱠᱷᱚᱱ ᱦᱚᱸᱵᱚᱱ ᱟᱸᱡᱚᱢ ᱠᱮᱜᱼᱟ ᱱᱟᱦᱟᱜ᱾ ᱡᱟᱭᱦᱳᱠ, ᱟᱹᱰᱤ ᱱᱟᱯᱟᱭ ᱜᱮ ᱱᱟᱦᱟᱜ ᱥᱩᱨᱟᱹᱭ ᱜᱚᱢᱠᱮ ᱛᱟᱹᱠᱤᱱ ᱫᱚ ᱱᱟᱦᱟᱜ ᱠᱤᱱ ᱠᱟᱹᱢᱤ ᱦᱚᱴᱚ ᱟᱠᱟᱫᱼᱟ ᱫᱤᱥᱚᱢ ᱵᱟᱠᱷᱨᱟ ᱨᱮ᱾ ᱮᱱᱠᱷᱟᱱ ᱩᱱᱠᱤᱱ ᱫᱚ ᱱᱤᱛ ᱫᱷᱟᱹᱵᱤᱡ ᱛᱮ ᱱᱟᱦᱟᱜ ᱫᱤᱥᱚᱢ ᱦᱚᱲ ᱫᱚ ᱱᱟᱦᱟᱜ ᱟᱹᱰᱤᱜᱟᱱ ᱵᱟᱠᱚ ᱵᱟᱲᱟᱭ ᱠᱟᱱᱟ᱾ ᱚᱱᱟ ᱠᱷᱟᱹᱛᱤᱨ ᱱᱟᱦᱟᱜ ᱪᱮᱱᱮᱞ ᱯᱟᱦᱴᱟ ᱠᱷᱚᱱ ᱵᱚᱱ ᱵᱟᱲᱟᱭ ᱦᱚᱪᱚᱭᱮᱫ ᱯᱮᱭᱟ ᱡᱮ ᱵᱟᱝ, ᱱᱩᱠᱤᱱ ᱫᱚ ᱟᱹᱰᱤ ᱢᱟᱨᱟᱝ ᱜᱚᱢᱠᱮ ᱠᱟᱱᱟ ᱠᱤᱱ᱾ ᱟᱨ ᱱᱩᱠᱤᱱ ᱫᱚ ᱱᱟᱦᱟᱜ ᱜᱩᱨᱩ ᱜᱚᱢᱠᱮ ᱯᱟᱴ ᱪᱮᱞᱟ ᱦᱚᱸᱠᱤᱱ ᱛᱟᱦᱮᱸ ᱞᱮᱱᱟ, ᱟᱨ ᱜᱩᱨᱩ ᱜᱚᱢᱠᱮ ᱥᱟᱞᱟᱜ ᱦᱚᱸ ᱪᱤᱠᱤ ᱫᱚ ᱱᱟᱦᱟᱜ ᱠᱤᱱ ᱪᱷᱟᱨᱟᱣ ᱟᱠᱟᱫᱼᱟ ᱱᱟᱦᱟᱜ᱾ ᱜᱩᱨᱩ ᱜᱚᱢᱠᱮ ᱥᱟᱞᱟᱜ ᱫᱟᱬᱟ ᱟᱠᱟᱫ ᱠᱤᱱ ᱱᱟᱦᱟᱜ᱾ ᱟᱨ ᱱᱩᱠᱤᱱ ᱫᱚ ᱟᱹᱰᱤ ᱟᱹᱰᱤ ᱴᱷᱟᱶ ᱠᱤᱱ ᱪᱟᱞᱟᱣ ᱠᱟᱱᱟ, ᱢᱮᱱ ᱞᱮᱠᱷᱟᱱ ᱫᱚ ᱱᱟᱦᱟᱜ ᱟᱥᱟᱢ ᱠᱤᱱ ᱪᱟᱞᱟᱣ ᱠᱟᱱᱟ, ᱡᱷᱟᱲᱠᱷᱚᱸᱰ ᱠᱤᱱ ᱪᱟᱞᱟᱣ ᱠᱟᱱᱟ, ᱵᱤᱦᱟᱨ ᱠᱤᱱ ᱪᱟᱞᱟᱣ ᱠᱟᱱᱟ, ᱟᱨ ᱱᱟᱛᱮ ᱫᱚᱨᱭᱟ ᱡᱟᱯᱟᱜ ᱠᱚᱥᱟ ᱯᱷᱚᱲ ᱦᱚᱸᱠᱤᱱ ᱪᱟᱞᱟᱣ ᱠᱟᱱᱟ᱾ ᱟᱨ ᱟᱨᱦᱚᱸ ᱢᱤᱫᱴᱤᱡ ᱞᱟᱹᱭ ᱵᱟᱝ ᱜᱟᱱᱚᱜᱼᱟ ᱱᱟᱦᱟᱜ, ᱟᱵᱚ ᱢᱤᱫᱴᱤᱡ ᱫᱚᱨᱭᱟ ᱡᱟᱯᱟᱜ ᱨᱮ ᱢᱤᱫᱴᱤᱡ ᱠᱚᱥᱟ ᱯᱷᱚᱲ ᱟᱹᱛᱩ ᱢᱤᱫᱴᱤᱡ ᱢᱮᱱᱟᱜᱼᱟ ᱱᱟᱦᱟᱜ, ᱚᱸᱰᱮ ᱢᱤᱫᱴᱤᱡ ᱵᱨᱟᱧᱪ ᱢᱮᱱᱟᱜᱼᱟ ᱱᱟᱦᱟᱜ, ᱚᱱᱟ ᱵᱨᱟᱧᱪ ᱫᱚ ᱱᱟᱦᱟᱜ ᱟᱹᱠᱤᱱ ᱜᱮ ᱱᱟᱦᱟᱜ ᱠᱤᱱ ᱛᱮᱭᱟᱨ ᱦᱚᱴᱚ ᱟᱠᱟᱫᱼᱟ ᱱᱟᱦᱟᱜ᱾ ᱱᱚᱝᱠᱟ ᱜᱮ ᱱᱟᱦᱟᱜ ᱥᱩᱨᱟᱹᱭ ᱦᱮᱢᱵᱨᱚᱢ ᱜᱚᱢᱠᱮ ᱛᱤᱠᱤᱱᱟᱜ ᱫᱚ ᱚᱱᱩᱫᱟᱱ ᱫᱚ ᱟᱹᱰᱤ ᱜᱟᱱ ᱜᱮ ᱱᱟᱦᱟᱜ᱾ ᱟᱨ ᱱᱚᱰᱮ ᱠᱷᱚᱱᱟᱜ ᱱᱩᱠᱤᱱ ᱱᱟᱦᱟᱜ ᱡᱟᱦᱟᱱᱟᱜ ᱵᱟᱲᱟᱭᱚᱜ ᱠᱟᱱᱟ ᱱᱟᱦᱟᱜ, ᱱᱩᱠᱤᱱ ᱜᱚᱢᱠᱮ ᱫᱚ ᱱᱟᱦᱟᱜ ᱟᱫᱚ ᱚᱲᱟᱜ ᱫᱚᱠᱤᱱ ᱦᱤᱲᱤᱧ ᱞᱮᱜᱼᱟ ᱱᱟᱦᱟᱜ, ᱢᱮᱱᱠᱷᱟᱱ ᱫᱤᱥᱚᱢ ᱦᱚᱲ ᱜᱮ ᱟᱹᱰᱤ ᱡᱳᱨ ᱠᱤᱱ ᱩᱭᱦᱟᱹᱨ ᱠᱚ ᱛᱟᱦᱮᱸᱫ᱾ ᱮᱱᱠᱷᱟᱱ ᱚᱲᱟᱜ ᱨᱮ ᱪᱮᱫ ᱞᱮᱠᱟ ᱠᱚ ᱡᱚᱢᱮᱜᱼᱟ, ᱪᱮᱫ ᱞᱮᱠᱟ ᱵᱟᱠᱚ ᱡᱚᱢᱮᱜᱼᱟ, ᱚᱱᱟ ᱦᱚᱸ ᱱᱟᱦᱟᱜ ᱵᱟᱹᱠᱤᱱ ᱩᱭᱦᱟᱹᱨ ᱛᱟᱦᱮᱸᱫ᱾ ᱩᱱᱠᱤᱱ ᱫᱚ ᱫᱤᱥᱚᱢ ᱥᱮᱵᱟ ᱜᱮ ᱱᱟᱦᱟᱜ ᱩᱱᱠᱤᱱ ᱫᱚᱠᱤᱱ ᱫᱟᱬᱟᱭ ᱛᱟᱦᱮᱸᱫ ᱱᱟᱦᱟᱜ᱾ ᱟᱨ ᱡᱟᱭᱦᱳᱠ, ᱩᱱᱟᱹᱜ ᱠᱚᱥᱴᱚ ᱨᱮᱠᱚ ᱛᱟᱦᱮᱱ ᱨᱮᱦᱚᱸ ᱟᱠᱚ ᱚᱲᱟᱜ ᱦᱚᱲ, ᱱᱤᱛᱚᱜ ᱩᱱᱠᱩ ᱚᱲᱟᱜ ᱨᱮ ᱡᱷᱚᱛᱚ ᱜᱮ ᱱᱟᱦᱟᱜ ᱥᱚᱨᱠᱟᱨ ᱴᱷᱮᱱ ᱠᱚ ᱜᱩᱛᱤ ᱠᱟᱱᱟ ᱟᱨ ᱵᱟᱨ ᱯᱮ ᱦᱚᱲ ᱜᱮ ᱱᱟᱦᱟᱜ ᱵᱟᱠᱚ ᱜᱩᱛᱤ ᱠᱟᱱᱟ ᱱᱟᱦᱟᱜ᱾ ᱟᱨ ᱩᱱᱠᱤᱱᱟᱜ ᱠᱟᱛᱷᱟ ᱱᱟᱦᱟᱜ ᱟᱵᱚ ᱠᱩᱞᱤ ᱠᱮᱫ ᱠᱚᱣᱟ ᱱᱟᱦᱟᱜ ᱟᱠᱚ ᱚᱲᱟᱜ ᱦᱚᱲ, ᱡᱟᱭᱦᱳᱠ ᱱᱩᱱᱟᱹᱜ ᱜᱚᱨᱚᱵᱽ ᱠᱚ ᱟᱹᱭᱠᱟᱹᱜᱼᱟ, ᱱᱩᱱᱟᱹᱜ ᱜᱚᱨᱚᱵᱽ ᱠᱚ ᱟᱹᱭᱠᱟᱹᱜᱼᱟ, ᱡᱩᱫᱤ ᱟᱡ ᱚᱲᱟᱜ ᱨᱮ ᱵᱟᱝ ᱛᱟᱦᱮᱸ ᱛᱩᱞᱩᱡ ᱦᱚᱸ ᱱᱟᱦᱟᱜ ᱱᱩᱠᱩ ᱩᱱᱟᱹᱜ ᱠᱚ ᱚᱞ ᱯᱟᱲᱦᱟᱣᱮᱱᱟ, ᱩᱱᱟᱹᱜ ᱥᱮᱬᱟ ᱥᱮᱬᱟ ᱠᱚ ᱥᱤᱠᱠᱷᱤᱛ ᱮᱱᱟ, ᱛᱚᱵᱮ ᱠᱷᱟᱱ ᱫᱚ ᱛᱤᱱᱟᱹᱜ ᱢᱟᱨᱟᱝ ᱠᱟᱛᱷᱟ᱾ ᱡᱩᱫᱤ ᱱᱟᱦᱟᱜ ᱟᱵᱚ ᱱᱚᱰᱮ ᱵᱚᱱ ᱢᱤᱫᱴᱤᱡ ᱠᱟᱛᱷᱟ ᱵᱚᱱ ᱞᱟᱹᱭ ᱠᱷᱟᱱ ᱫᱚ ᱱᱟᱦᱟᱜ ᱱᱚᱝᱠᱟ ᱱᱟᱦᱟᱜ, ᱥᱮᱬᱟᱢ ᱢᱮᱱᱮᱫ ᱠᱷᱟᱱ ᱫᱚ ᱯᱟᱹᱨᱥᱤ ᱢᱟᱲᱟᱝ ᱥᱮᱬᱟᱭ ᱢᱮ, ᱯᱟᱹᱨᱥᱤ ᱥᱮᱬᱟᱢ ᱢᱮᱱᱮᱫ ᱠᱷᱟᱱ ᱫᱚ ᱚᱞ ᱢᱟᱲᱟᱝ ᱥᱮᱬᱟᱭ ᱢᱮ, ᱚᱞ ᱥᱮᱬᱟᱢ ᱢᱮᱱᱮᱫ ᱠᱷᱟᱱ ᱫᱚ ᱨᱚᱲ ᱢᱟᱲᱟᱝ ᱥᱮᱬᱟᱭ ᱢᱮ᱾ ᱢᱟ ᱛᱚᱵᱮ ᱥᱟᱱᱟᱢ ᱠᱚ ᱡᱚᱦᱟᱨ᱾ ᱠᱮᱢᱨᱟᱢᱮᱱ ᱞᱚᱠᱷᱢᱤ ᱫᱷᱚᱨᱚ ᱥᱟᱶ ᱤᱧ ᱜᱮ ᱢᱟᱹᱱ ᱥᱩᱵᱨᱚᱛ ᱠᱩᱢᱟᱨ ᱢᱩᱨᱢᱩ, ᱢᱚᱭᱩᱨᱵᱷᱚᱸᱡᱽ᱾